ᱥᱟᱱᱟᱢ ᱠᱚ ᱟᱹᱞᱤᱧ ᱯᱟᱥᱴᱟ ᱥᱮᱱ ᱠᱷᱚᱱ ᱡᱤᱥᱩ ᱢᱟᱨᱟᱝ᱾ ᱟᱨ ᱟᱥᱚᱜ ᱠᱟᱱᱟᱞᱤᱧ ᱟᱯᱮ ᱡᱚᱛᱚ ᱠᱚ ᱯᱨᱚᱵᱷᱩ ᱡᱤᱥᱩ ᱢᱟᱹᱥᱤᱭᱟᱜ ᱫᱟᱭᱟ ᱫᱩᱞᱟᱹᱲ ᱛᱮ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱟᱨᱦᱚᱸ ᱡᱮᱢᱚᱱ ᱯᱨᱚᱵᱷᱩ ᱡᱤᱥᱩ ᱢᱟᱹᱥᱤ ᱟᱯᱮ ᱥᱟᱱᱟᱢ ᱠᱚᱭ ᱵᱷᱚᱨ ᱟᱯᱮ ᱢᱟ᱾ ᱟᱫᱚ ᱫᱮᱞᱟ ᱛᱤᱦᱤᱧ ᱟᱨᱦᱚᱸ ᱟᱵᱚ ᱥᱟᱱᱟᱢ ᱠᱚ ᱩᱱᱤ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱵᱚᱱ ᱥᱟᱨᱦᱟᱣᱮᱭᱟ ᱥᱮᱨᱮᱧ ᱛᱮ, ᱟᱨ ᱩᱱᱤᱭᱟᱜ ᱠᱟᱛᱷᱟ ᱠᱚᱵᱚᱱ ᱯᱟᱲᱦᱟᱣᱟ ᱟᱨ ᱵᱚᱱ ᱠᱚᱭ ᱡᱚᱝᱟ, ᱡᱮᱢᱚᱱ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱥᱟᱱᱟᱢ ᱦᱚᱲ ᱠᱚᱭ ᱫᱩᱞᱟᱹᱲ ᱵᱚᱱ ᱟᱨᱮ ᱵᱷᱚᱨ ᱟᱨᱮ ᱜᱚᱲᱚ ᱵᱚᱱ ᱢᱟ᱾ ᱟᱫᱚ ᱫᱮᱞᱟ ᱱᱤᱛᱚᱜ ᱠᱟᱹᱴᱤᱡ ᱵᱚᱱ ᱠᱚᱭ ᱡᱚᱝ ᱟᱨ ᱵᱚᱱ ᱵᱤᱱᱛᱤᱭᱟ᱾ ᱦᱟᱞᱮᱞᱩᱭᱟ, ᱥᱮᱨᱢᱟ ᱤᱥᱚᱨ, ᱜᱩᱱ ᱢᱟᱱᱟᱣ ᱡᱚᱦᱟᱨ ᱥᱟᱨᱦᱟᱣᱮᱫ ᱢᱤᱭᱟᱹᱧ ᱯᱨᱚᱵᱷᱩ ᱡᱤᱥᱩ᱾ ᱫᱮᱞᱟ ᱱᱤᱛ ᱨᱮᱭᱟᱜ ᱠᱚᱭ ᱡᱚᱝ ᱵᱤᱱᱛᱤ ᱟᱸᱡᱚᱢ ᱢᱮ, ᱟᱨ ᱱᱚᱣᱟ ᱠᱚᱭ ᱡᱚᱝ ᱵᱤᱱᱛᱤ ᱨᱮ ᱮᱛᱚᱦᱚᱵ ᱠᱷᱚᱱ ᱢᱩᱪᱟᱹᱫ ᱫᱷᱟᱹᱨᱤᱡ ᱟᱢ ᱜᱮ ᱟᱹᱭᱩᱨ ᱞᱮᱢ ᱟᱨ ᱜᱚᱲᱚ ᱞᱮᱢᱮ᱾ ᱦᱮ ᱯᱨᱚᱵᱷᱩ, ᱱᱤᱛ ᱟᱞᱮ ᱥᱮᱨᱮᱧ ᱠᱚᱛᱮ ᱞᱮ ᱚᱬᱦᱮ ᱢᱮᱨᱮ ᱟᱢᱟᱜ ᱥᱟᱨᱦᱟᱣ ᱟᱨ ᱢᱚᱦᱤᱢᱟ ᱦᱩᱭᱩᱜ ᱢᱟ, ᱟᱨ ᱟᱢᱟᱜ ᱠᱟᱛᱷᱟ ᱠᱚ ᱪᱮᱫ ᱵᱟᱰᱟᱭ ᱦᱚᱪᱚ ᱞᱮᱢ, ᱟᱨ ᱢᱤᱢᱤᱫ ᱢᱩᱥᱠᱤᱞ ᱠᱷᱚᱱ ᱵᱟᱧᱪᱟᱣ ᱞᱮᱢ ᱯᱨᱚᱵᱷᱩ᱾ ᱟᱨ ᱫᱮᱞᱟ ᱱᱚᱣᱟ ᱠᱚᱭ ᱡᱚᱝ ᱨᱮ ᱮᱦᱚᱵ ᱠᱷᱚᱱ ᱢᱩᱪᱟᱹᱫ ᱦᱟᱹᱵᱤᱡ ᱟᱢ ᱜᱮ ᱟᱹᱭᱩᱨ ᱟᱨ ᱜᱚᱲᱚ ᱞᱮᱢᱮ᱾ ᱦᱟᱞᱮᱞᱩᱭᱟ᱾ ᱯᱨᱚᱵᱷᱩ ᱭᱤᱥᱩ ᱯᱤᱛᱟ, ᱫᱮᱞᱟ ᱱᱚᱣᱟ ᱦᱩᱰᱤᱧ ᱠᱚᱭ ᱟᱨ ᱵᱤᱱᱛᱤ ᱟᱸᱡᱚᱢ ᱛᱟᱞᱮ ᱢᱮ᱾ ᱠᱚᱭ ᱠᱟᱜ ᱞᱮ ᱩᱱᱤ ᱟᱞᱮ ᱮᱥᱠᱟᱨ ᱡᱟᱱᱟᱢ ᱵᱟᱵᱟᱧᱪᱟᱣᱤᱡ ᱯᱨᱚᱵᱷᱩ ᱡᱤᱥᱩ ᱧᱩᱛᱩᱢ ᱛᱮ, ᱟᱢᱮᱱ᱾ ᱟᱫᱚ ᱫᱮᱞᱟ ᱡᱚᱛᱚ ᱦᱚᱲ ᱩᱱᱤ ᱡᱤᱥᱩ ᱢᱟᱹᱥᱤ ᱥᱮᱨᱮᱧ ᱠᱟᱛᱮ ᱵᱚᱱ ᱥᱟᱨᱦᱟᱣᱮᱭᱟ᱾ ᱟᱨ ᱡᱮᱢᱚᱱ ᱱᱚᱣᱟ ᱥᱮᱨᱮᱧ ᱛᱮ ᱡᱮᱢᱚᱱ ᱯᱨᱚᱵᱷᱩ ᱡᱤᱥᱩ ᱢᱟᱹᱥᱤᱭᱟᱜ ᱥᱟᱨᱦᱟᱣ ᱟᱨ ᱢᱚᱦᱤᱢᱟ ᱦᱩᱭᱩᱜ ᱛᱟᱭ ᱢᱟ᱾ ᱡᱚᱛᱚ ᱦᱚᱲ ᱵᱚᱱ ᱥᱮᱨᱮᱧᱟ ᱫᱮᱞᱟ᱾ ᱫᱷᱟᱹᱨᱛᱤ ᱨᱮᱫᱚ ᱡᱤᱥᱩᱧ ᱞᱟᱸᱜᱟᱭᱮᱱᱟ, ᱡᱤᱥᱩᱧ ᱢᱚᱠᱚᱧᱮᱱᱟ᱾ ᱫᱷᱟᱹᱨᱛᱤ ᱨᱮᱫᱚ ᱡᱤᱥᱩᱧ ᱞᱟᱸᱜᱟᱭᱮᱱᱟ, ᱡᱤᱥᱩᱧ ᱢᱚᱠᱚᱧᱮᱱᱟ᱾ ᱢᱚᱱ ᱛᱤᱧ ᱢᱩᱞᱤᱱᱮᱱ, ᱡᱤᱣᱤ ᱛᱤᱧ ᱪᱚᱧᱪᱚᱞᱮᱱ, ᱛᱤᱨᱮ ᱛᱤᱨᱮᱧ ᱛᱤᱭᱟᱹᱜ ᱥᱮᱨᱢᱟ ᱫᱮᱣᱞᱟᱢ᱾ ᱢᱚᱱ ᱛᱤᱧ ᱢᱩᱞᱤᱱᱮᱱ, ᱡᱤᱣᱤ ᱛᱤᱧ ᱪᱚᱧᱪᱚᱞᱮᱱ, ᱛᱤᱥᱤᱧ ᱛᱤᱥᱤᱧ ᱛᱤᱭᱟᱹᱜ ᱥᱮᱨᱢᱟ ᱫᱚᱞᱟᱱ᱾ ᱜᱚᱡ ᱮᱱᱟ᱾ ᱫᱷᱟᱹᱨᱛᱤ ᱨᱮᱫᱚ ᱡᱤᱥᱩᱭ ᱞᱟᱸᱜᱟᱭᱮᱱᱟ, ᱡᱤᱥᱩᱭ ᱢᱚᱠᱚᱧᱮᱱᱟ᱾ ᱢᱚᱱ ᱛᱤᱧ ᱢᱚᱞᱤᱱᱮᱱ, ᱡᱤᱣᱤ ᱛᱤᱧ ᱪᱚᱧᱪᱚᱞᱮᱱ, ᱛᱤᱥᱤᱧ ᱛᱤᱥᱤᱧ ᱛᱤᱭᱟᱹᱜᱮ ᱥᱤᱨᱢᱟ ᱫᱚᱞᱟᱱ᱾ ᱢᱚᱱ ᱛᱤᱧ ᱢᱚᱞᱤᱱᱮᱱ, ᱡᱤᱣᱤ ᱪᱚᱧᱪᱚᱞᱮᱱ, ᱛᱤᱥᱤᱧ ᱛᱤᱥᱤᱧ ᱛᱤᱭᱟᱹᱜᱮ ᱥᱤᱨᱢᱟ ᱫᱚᱞᱟᱱ᱾ ᱫᱷᱟᱹᱨᱛᱤ ᱨᱮᱫᱚ ᱡᱤᱥᱩᱭ ᱞᱟᱸᱜᱟᱭᱮᱱᱟ, ᱡᱤᱥᱩᱭ ᱢᱚᱠᱚᱧᱮᱱᱟ᱾ ᱫᱷᱟᱹᱨᱛᱤ ᱨᱮᱫᱚ ᱡᱤᱥᱩᱭ ᱞᱟᱸᱜᱟᱭᱮᱱᱟ, ᱡᱤᱥᱩᱭ ᱢᱚᱠᱚᱧᱮᱱᱟ᱾ ᱢᱚᱱ ᱛᱤᱧ ᱢᱚᱞᱤᱱᱮᱱ, ᱡᱤᱣᱤ ᱪᱚᱧᱪᱚᱞᱮᱱ, ᱛᱤᱥᱤᱧ ᱛᱤᱥᱤᱧ ᱛᱤᱭᱟᱹᱜᱮ ᱥᱤᱨᱢᱟ ᱫᱚᱞᱟᱱ᱾ ᱢᱚᱱ ᱛᱤᱧ ᱢᱚᱞᱤᱱᱮᱱ, ᱡᱤᱣᱤ ᱪᱚᱧᱪᱚᱞᱮᱱ, ᱛᱤᱥᱤᱧ ᱛᱤᱥᱤᱧ ᱛᱤᱭᱟᱹᱜᱮ ᱥᱤᱨᱢᱟ ᱫᱚᱞᱟᱱ᱾ ᱢᱚᱱ ᱛᱤᱧ ᱢᱚᱞᱤᱱᱮᱱ, ᱡᱤᱣᱤ ᱪᱚᱧᱪᱚᱞᱮᱱ, ᱛᱤᱥᱤᱧ ᱛᱤᱥᱤᱧ ᱛᱤᱭᱟᱹᱜᱮ ᱥᱤᱨᱢᱟ ᱫᱚᱞᱟᱱ, ᱛᱤᱥᱤᱧ ᱛᱤᱥᱤᱧ ᱛᱤᱭᱟᱹᱜᱮ ᱥᱤᱨᱢᱟ ᱫᱚᱞᱟᱱ᱾ ᱫᱮᱞᱟ ᱱᱤᱛᱚᱜ ᱯᱨᱚᱵᱷᱩ ᱡᱤᱥᱩ ᱢᱟᱹᱥᱤᱭᱟᱜ ᱠᱟᱛᱷᱟ ᱵᱚᱱ ᱟᱸᱡᱚᱢᱟ᱾ ᱫᱮᱞᱟ ᱱᱚᱰᱮ ᱵᱚᱱ ᱧᱮᱞᱟ ᱠᱟᱹᱣᱛᱩᱠ ᱠᱚ ᱯᱩᱛᱷᱤ ᱛᱮᱥᱟᱨ ᱦᱟᱹᱴᱤᱧ ᱨᱮᱭᱟᱜ 26 ᱠᱟᱹᱞᱤ ᱵᱚᱱ ᱧᱮᱞᱟ᱾ ᱱᱚᱣᱟ ᱨᱮ ᱯᱨᱚᱵᱷᱩ ᱡᱤᱥᱩ ᱠᱷᱨᱤᱥᱴ ᱟᱵᱚ ᱪᱮᱫ ᱮ ᱢᱮᱛᱟ ᱵᱚᱱ ᱠᱟᱱᱟ? ᱮᱱᱛᱮ ᱯᱨᱚᱵᱷᱩ ᱜᱮ ᱟᱢ ᱨᱮᱱ ᱠᱷᱟᱹᱛᱤᱨ ᱱᱤᱨᱞᱟᱹᱭ ᱦᱩᱭᱩᱜᱼᱟ ᱟᱨ ᱟᱢᱟᱜ ᱡᱟᱸᱜᱟ ᱫᱚᱭ ᱨᱩᱠᱷᱤᱭᱟᱹᱭ ᱛᱟᱢᱟ ᱡᱷᱟᱹᱞᱤ ᱠᱷᱚᱱ᱾ ᱟᱢᱮᱱ᱾ ᱟᱢᱮᱱ᱾ ᱫᱩᱞᱟᱹᱲᱤᱭᱟᱹ ᱜᱚᱜᱚ ᱟᱨ ᱵᱟᱵᱟ ᱟᱨ ᱵᱚᱭᱦᱟ ᱠᱚᱛᱮ, ᱥᱟᱹᱨᱤᱜᱮ ᱱᱚᱰᱮ ᱟᱵᱚ ᱯᱨᱚᱵᱷᱩ ᱡᱤᱥᱩ ᱠᱷᱨᱤᱥᱴ ᱮ ᱢᱮᱱᱮᱫ ᱠᱟᱱᱟ ᱡᱮ ᱯᱨᱚᱵᱷᱩ ᱜᱮ ᱟᱢ ᱨᱮᱱ ᱠᱷᱟᱹᱛᱤᱨ ᱦᱤᱞᱟᱹ ᱫᱚᱭ ᱦᱩᱭᱩᱜᱼᱟ᱾ ᱩᱱᱤ ᱯᱨᱚᱵᱷᱩ ᱡᱤᱥᱩ ᱠᱷᱨᱤᱥᱴ ᱜᱮ ᱟᱵᱚᱨᱮᱱ ᱠᱷᱟᱹᱛᱤᱨ ᱦᱤᱨᱞᱟᱹ ᱠᱟᱱᱟᱭ᱾ ᱟᱨ ᱩᱱᱤ ᱨᱮᱜᱮ ᱵᱷᱚᱨᱥᱟᱜ ᱢᱮ᱾ ᱮᱱᱛᱮ ᱩᱱᱤ ᱯᱨᱚᱵᱷᱩ ᱡᱤᱥᱩ ᱢᱟᱹᱥᱤ ᱜᱮ ᱟᱵᱚᱨᱮᱱ ᱫᱟᱭᱟᱭᱤᱡ ᱟᱨ ᱫᱩᱞᱟᱹᱲᱤᱡ ᱫᱚ ᱠᱟᱱᱟᱭ᱾ ᱟᱨᱮ ᱢᱮᱱᱮᱫ ᱠᱟᱱᱟ, ᱟᱨ ᱟᱢᱟᱜ ᱡᱟᱸᱜᱟ ᱫᱚᱭ ᱨᱩᱠᱷᱤᱭᱟᱹ ᱛᱟᱢᱟ ᱡᱷᱟᱹᱞᱤ ᱠᱷᱚᱱ᱾ ᱟᱨ ᱟᱢᱟᱜ ᱡᱟᱸᱜᱟ ᱫᱚ ᱩᱱᱤ ᱯᱨᱚᱵᱷᱩ ᱡᱤᱥᱩ ᱠᱷᱨᱤᱥᱴ ᱮ ᱨᱩᱠᱷᱤᱭᱟᱹ ᱢᱮᱭᱟ᱾ ᱢᱤᱢᱤᱫ ᱵᱟᱹᱲᱤᱡᱟᱜ ᱠᱷᱚᱱ, ᱢᱤᱢᱤᱫ ᱡᱷᱟᱹᱞᱤ ᱠᱷᱚᱱ ᱟᱢ ᱫᱚᱭ ᱨᱩᱠᱷᱤᱭᱟᱹ ᱢᱮᱭᱟ᱾ ᱮᱱᱛᱮ ᱢᱮᱱᱮᱫ ᱠᱟᱱᱟ, ᱟᱢ ᱚᱠᱟ ᱥᱮᱱᱮᱢ ᱛᱟᱲᱟᱢᱮᱫ ᱠᱟᱱ, ᱚᱱᱟ ᱦᱚᱨ ᱠᱷᱚᱱ ᱩᱱᱤ ᱯᱨᱚᱵᱷᱩ ᱡᱤᱥᱩ ᱠᱷᱨᱤᱥᱴ ᱫᱚ ᱟᱢᱮ ᱨᱩᱠᱷᱤᱭᱟᱹ ᱢᱮᱭᱟ᱾ ᱩᱱᱤ ᱜᱮ ᱟᱢᱮ ᱜᱩᱯᱤᱭᱮᱫ ᱢᱮ᱾ ᱤᱥᱥᱚᱨ, ᱩᱱᱤ ᱫᱚ ᱟᱵᱚᱨᱮᱱ ᱵᱟᱵᱟᱧᱪᱟᱣᱤᱡ, ᱩᱱᱤ ᱫᱚ ᱥᱟᱱᱟᱢ ᱵᱟᱹᱲᱤᱡᱟᱜ ᱠᱷᱚᱱ ᱟᱢ ᱫᱚᱭ ᱨᱩᱠᱷᱤᱭᱟᱹᱭᱮᱫ ᱢᱮᱭᱟ᱾ ᱢᱤᱢᱤᱫ ᱵᱟᱹᱲᱤᱡᱟᱜ ᱠᱷᱚᱱ, ᱢᱤᱢᱤᱫ ᱛᱚᱞ ᱪᱷᱟᱸᱫᱟ ᱠᱷᱚᱱ ᱩᱱᱤ ᱫᱚ ᱟᱢᱮ ᱨᱩᱠᱷᱤᱭᱟᱹ ᱢᱮᱭᱟ᱾ ᱟᱫᱚ ᱚᱱᱟᱛᱮ ᱟᱵᱚ ᱢᱤᱢᱤᱫ ᱠᱚ ᱩᱱᱤ ᱯᱨᱚᱵᱷᱩ ᱡᱤᱥᱩ ᱠᱷᱨᱤᱥᱴ ᱨᱮᱜᱮ ᱵᱚᱱ ᱦᱤᱨᱞᱟᱹᱜᱼᱟ᱾ ᱮᱱᱛᱮ ᱩᱱᱤ ᱜᱮ ᱟᱵᱚᱭ ᱨᱩᱠᱷᱤᱭᱟᱹ ᱵᱚᱱ ᱟᱨᱮ ᱵᱟᱧᱪᱟᱣ ᱵᱚᱱ᱾ ᱟᱫᱚ ᱫᱮᱞᱟ ᱱᱤᱭᱟᱹ ᱠᱟᱛᱷᱟ ᱛᱮ ᱟᱵᱚ ᱫᱚ ᱵᱟᱹᱲᱛᱤ ᱩᱱᱤ ᱤᱥᱥᱚᱨ ᱨᱮᱵᱚᱱ ᱦᱤᱨᱞᱟᱹᱜ ᱟᱨ ᱵᱚᱱ ᱠᱚᱭ ᱡᱚᱝ ᱟᱨ ᱵᱤᱱᱛᱤᱭᱟ, ᱡᱮᱢᱚᱱ ᱢᱤᱢᱤᱫ ᱠᱚ ᱩᱱᱤ ᱯᱨᱚᱵᱷᱩ ᱡᱤᱥᱩ ᱨᱮᱜᱮ ᱵᱚᱱ ᱵᱷᱚᱨᱥᱟᱜ ᱠᱟᱱ, ᱟᱨ ᱡᱮᱢᱚᱱ ᱚᱠᱟᱢ ᱠᱚᱭᱮ ᱚᱱᱟ ᱯᱨᱚᱵᱷᱩ ᱡᱤᱥᱩ ᱠᱷᱨᱤᱥᱴ ᱫᱚ ᱟᱢᱮ ᱮᱢᱟᱣᱟᱢᱟ᱾ ᱫᱮᱞᱟ ᱵᱚᱱ ᱟᱫᱚ ᱡᱚᱛᱚ ᱦᱚᱲ ᱟᱵᱚ ᱵᱚᱱ ᱩᱱᱤ ᱯᱨᱚᱵᱷᱩ ᱡᱤᱥᱩ ᱢᱟᱹᱥᱤ ᱴᱷᱮᱱ ᱵᱚᱱ ᱠᱚᱭᱟ᱾ ᱟᱨ ᱛᱤᱱᱟᱹᱜ ᱦᱚᱲ ᱨᱩᱣᱟᱹᱜ ᱦᱟᱹᱥᱩ ᱦᱚᱲ ᱠᱚ ᱢᱮᱱᱟᱜ ᱵᱚᱱ, ᱥᱮ ᱟᱭᱢᱟ ᱞᱮᱠᱟᱱᱟᱜ ᱦᱟᱢᱟᱞ ᱵᱚᱡᱷᱟ ᱠᱚᱛᱮ ᱵᱚᱱ ᱛᱮᱱ ᱟᱠᱟᱱ, ᱩᱱᱤ ᱯᱨᱚᱵᱷᱩ ᱡᱤᱥᱩ ᱢᱟᱹᱥᱤ ᱨᱮᱜᱮ ᱵᱚᱱ ᱦᱤᱨᱞᱟᱹᱜᱼᱟ᱾ ᱟᱨ ᱩᱱᱤ ᱯᱨᱚᱵᱷᱩ ᱡᱤᱥᱩ ᱢᱟᱹᱥᱤ ᱜᱮ ᱟᱵᱚᱣᱟᱜ ᱥᱟᱱᱟᱢᱟᱜ ᱫᱚᱭ ᱚᱪᱚᱜ ᱜᱤᱰᱤ ᱠᱟᱜᱼᱟ᱾ ᱫᱮᱞᱟ ᱵᱚᱱ ᱡᱚᱛᱚ ᱦᱚᱲ ᱵᱚᱱ ᱠᱚᱭᱟ᱾ ᱦᱟᱞᱮᱞᱩᱭᱟ᱾ ᱥᱮᱨᱢᱟ ᱵᱟᱵᱟ, ᱥᱟᱨᱦᱟᱣ ᱟᱨ ᱜᱩᱱ ᱢᱟᱱᱟᱣ ᱡᱚᱦᱟᱨᱟᱢ ᱠᱟᱱᱟ ᱯᱨᱚᱵᱷᱩ ᱡᱤᱥᱩ᱾ ᱫᱮᱞᱟ ᱠᱚᱭ ᱡᱚᱝ ᱟᱸᱡᱚᱢ ᱢᱮ, ᱵᱤᱱᱛᱤ ᱟᱸᱡᱚᱢ ᱢᱮ ᱯᱨᱚᱵᱷᱩ᱾ ᱟᱨ ᱥᱟᱹᱨᱤᱜᱮ ᱛᱮᱦᱮᱧ ᱥᱮᱨᱮᱧ ᱠᱟᱛᱮ ᱞᱮ ᱚᱬᱦᱮ ᱠᱮᱫ ᱢᱮ, ᱥᱟᱨᱦᱟᱣ ᱠᱮᱫ ᱢᱮ᱾ ᱟᱨ ᱥᱟᱹᱨᱤᱜᱮ ᱯᱨᱚᱵᱷᱩ, ᱱᱚᱣᱟ ᱵᱟᱭᱵᱮᱞ ᱨᱮ ᱢᱮᱱᱮᱫ ᱠᱟᱱᱟ, ᱯᱨᱚᱵᱷᱩ ᱡᱤᱥᱩ ᱢᱟᱹᱥᱤ ᱨᱮᱜᱮ ᱦᱤᱨᱞᱟᱹᱜ ᱢᱮ᱾ ᱦᱟᱞᱮᱞᱩᱭᱟ ᱯᱨᱚᱵᱷᱩ, ᱚᱱᱟᱛᱮ ᱟᱞᱮ ᱥᱟᱱᱟᱢ ᱠᱚ ᱟᱢ ᱨᱮᱞᱮ ᱦᱤᱨᱞᱟᱹᱣ ᱠᱟᱱᱟ, ᱟᱢ ᱨᱮᱞᱮ ᱵᱷᱚᱨᱥᱟᱣ ᱠᱟᱱᱟ᱾ ᱟᱫᱚ ᱫᱮᱞᱟ ᱡᱚᱛᱚ ᱦᱚᱲ ᱠᱚ ᱫᱩᱞᱟᱹᱲ ᱞᱮᱢ ᱟᱨ ᱜᱚᱲᱚ ᱥᱚᱯᱚᱦᱚᱫ ᱟᱢ ᱜᱮ ᱮᱢᱟ ᱞᱮᱢ ᱯᱨᱚᱵᱷᱩ ᱡᱤᱥᱩ ᱢᱟᱹᱥᱤ᱾ ᱡᱚᱛᱚ ᱦᱚᱲ ᱠᱚᱣᱟᱜ ᱡᱤᱭᱚᱱ ᱨᱮ ᱯᱨᱚᱵᱷᱩ ᱟᱢᱟᱜ ᱫᱩᱞᱟᱹᱲ ᱛᱟᱦᱮᱱ ᱢᱟ ᱟᱨ ᱡᱚᱛᱚ ᱦᱚᱲ ᱠᱚ ᱟᱢ ᱨᱩᱠᱷᱤᱭᱟᱹ ᱞᱮᱢ ᱯᱨᱚᱵᱷᱩ᱾ ᱥᱟᱱᱟᱢ ᱞᱮᱠᱟᱱ ᱢᱩᱦᱤᱱ ᱢᱩᱥᱠᱤᱞ ᱠᱷᱚᱱ ᱯᱨᱚᱵᱷᱩ ᱟᱢᱮᱢ ᱵᱟᱧᱪᱟᱣ ᱠᱟᱛᱮᱢ ᱫᱚᱦᱚ ᱞᱮᱭᱟ᱾ ᱥᱟᱹᱨᱤᱭᱟᱜ ᱛᱮᱫ ᱟᱨ ᱡᱤᱭᱚᱱ ᱛᱮᱫ ᱟᱢ ᱠᱟᱱ ᱜᱮᱭᱟᱢ ᱯᱨᱚᱵᱷᱩ ᱡᱤᱥᱩ ᱢᱟᱹᱥᱤ᱾ ᱟᱨ ᱚᱱᱟᱛᱮ ᱮ ᱯᱨᱚᱵᱷᱩ, ᱟᱢ ᱴᱷᱮᱱ ᱞᱮ ᱠᱚᱭ ᱡᱚᱝ ᱫᱟ᱾ ᱫᱮᱞᱟ ᱯᱨᱚᱵᱷᱩ, ᱱᱚᱣᱟ ᱠᱚᱭ ᱡᱚᱝ ᱨᱮ ᱛᱤᱱᱟᱹᱜ ᱦᱚᱲ ᱠᱚ ᱥᱮᱞᱮᱫᱚᱜ ᱠᱟᱱ, ᱩᱱᱠᱩ ᱥᱟᱱᱟᱢ ᱠᱚ ᱟᱢ ᱜᱚᱲᱚ ᱟᱠᱚ ᱢᱮ ᱟᱨ ᱵᱩᱜᱤ ᱠᱚᱢ ᱟᱨ ᱢᱚᱡᱽ ᱠᱚᱢ ᱡᱤᱥᱩ ᱧᱩᱛᱩᱢ ᱛᱮ᱾ ᱱᱚᱣᱟ ᱵᱷᱤᱰᱤᱭᱳ ᱛᱤᱱᱟᱹᱜ ᱦᱚᱲ ᱠᱚ ᱧᱮᱞᱮᱫ ᱠᱟᱱ ᱡᱟᱣᱜᱮ, ᱟᱨ ᱩᱱᱠᱩ ᱦᱚᱸ ᱟᱢ ᱫᱮᱞᱟ ᱵᱷᱚᱨ ᱟᱠᱚ ᱢᱮ ᱯᱨᱚᱵᱷᱩ, ᱟᱢ ᱜᱚᱲᱚ ᱟᱠᱚ ᱢᱮ ᱯᱨᱚᱵᱷᱩ, ᱩᱱᱠᱩ ᱛᱩᱞᱩᱡ, ᱩᱱᱠᱩ ᱥᱚᱸᱜᱮ ᱨᱮ ᱯᱨᱚᱵᱷᱩ ᱟᱢ ᱜᱮᱢ ᱛᱟᱦᱮᱱᱟ ᱟᱨ ᱩᱱᱠᱩᱣᱟᱜ ᱡᱚᱛᱚ ᱠᱟᱹᱢᱤ ᱠᱚᱢ ᱯᱩᱨᱟᱹᱣᱟ ᱡᱤᱥᱩ ᱢᱟᱹᱥᱤ ᱧᱩᱛᱩᱢ ᱛᱮ᱾ ᱦᱟᱞᱮᱞᱩᱭᱟ᱾ ᱮ ᱯᱨᱚᱵᱷᱩ, ᱦᱟᱢᱟᱞ ᱵᱚᱡᱷᱟ ᱛᱮ ᱛᱮᱱ ᱟᱠᱟᱱ ᱠᱚ ᱟᱢ ᱜᱮ ᱞᱟᱣᱟᱨ ᱠᱟᱠᱚ ᱢᱮ ᱟᱨ ᱨᱩᱣᱟᱹ ᱦᱟᱹᱥᱩ ᱨᱮ ᱡᱟᱹᱵᱩᱱ ᱟᱠᱟᱱ ᱠᱚ ᱟᱢ ᱜᱮ ᱯᱷᱟᱨᱱᱟᱣ ᱠᱟᱠᱚ ᱢᱮ᱾ ᱡᱤᱥᱩ ᱧᱩᱛᱩᱢ ᱛᱮᱧ ᱠᱚᱭ ᱡᱚᱝ ᱫᱟ᱾ ᱥᱟᱹᱨᱤᱜᱮ ᱯᱨᱚᱵᱷᱩ, ᱟᱢ ᱫᱚ ᱫᱩᱞᱟᱹᱲᱤᱭᱟᱹ ᱤᱥᱚᱨ ᱠᱟᱱ ᱛᱟᱞᱮᱭᱟᱢ ᱟᱨ ᱫᱷᱟᱹᱨᱛᱤ ᱨᱮᱱ ᱡᱚᱛᱚ ᱦᱚᱲ ᱠᱚᱢ ᱫᱩᱞᱟᱹᱲᱮᱫ ᱞᱮ ᱠᱟᱱᱟ᱾ ᱦᱟᱞᱮᱞᱩᱭᱟ ᱯᱨᱚᱵᱷᱩ, ᱟᱢ ᱨᱮᱞᱮ ᱦᱤᱨᱞᱟᱹᱜ ᱠᱟᱱᱟ, ᱟᱢ ᱨᱮᱞᱮ ᱵᱷᱚᱨᱥᱟᱜ ᱠᱟᱱᱟ, ᱟᱢ ᱨᱮᱞᱮ ᱴᱮᱦᱟᱰᱚᱜ ᱠᱟᱱᱟ᱾ ᱮ ᱭᱤᱥᱩ ᱯᱤᱛᱟ, ᱢᱟ ᱫᱟᱭᱟ ᱟᱞᱮ ᱢᱮ᱾ ᱮ ᱭᱤᱥᱩ ᱯᱤᱛᱟ, ᱢᱟ ᱵᱷᱚᱨ ᱟᱞᱮ ᱢᱮ᱾ ᱮ ᱭᱤᱥᱩ ᱯᱤᱛᱟ, ᱢᱟ ᱥᱟᱱᱛᱤ ᱮᱢᱟᱞᱮᱢ᱾ ᱮ ᱭᱤᱥᱩ ᱯᱤᱛᱟ, ᱟᱢᱟᱜ ᱫᱩᱞᱟᱹᱲ ᱨᱮᱭᱟᱜ ᱫᱩᱞᱟᱹᱲ ᱛᱮᱫ ᱫᱚ ᱟᱞᱮ ᱥᱟᱱᱟᱢ ᱠᱚ ᱥᱚᱸᱜᱮ ᱨᱮ ᱫᱚᱦᱚ ᱟᱞᱮ ᱢᱮ ᱡᱤᱥᱩ ᱢᱟᱹᱥᱤ ᱧᱩᱛᱩᱢ ᱛᱮ᱾ ᱥᱟᱹᱨᱤᱭᱟᱜ ᱛᱮᱫ, ᱡᱤᱭᱚᱱ ᱛᱮᱫ ᱟᱨ ᱦᱚᱨ ᱛᱮᱫ ᱫᱚ ᱮ ᱯᱨᱚᱵᱷᱩ ᱟᱢ ᱠᱟᱱ ᱜᱮᱭᱟᱢ, ᱟᱨ ᱚᱱᱟᱛᱮ ᱟᱢ ᱴᱷᱮᱱ ᱠᱚᱭ ᱡᱚᱝᱮᱫ ᱠᱟᱱᱟ᱾ ᱡᱟᱣᱜᱮ ᱞᱟᱹᱜᱤᱫ ᱵᱟᱱᱟᱢ ᱥᱮᱨᱮᱧ ᱠᱚᱛᱮ ᱠᱚᱭ ᱡᱚᱝ ᱠᱚᱛᱮ ᱞᱮ ᱚᱬᱦᱮᱭᱮᱫ ᱢᱮ ᱠᱟᱱ ᱯᱨᱚᱵᱷᱩ, ᱟᱸᱡᱚᱢ ᱢᱮ᱾ ᱟᱨ ᱡᱚᱛᱚ ᱠᱚ ᱛᱩᱞᱩᱡ ᱟᱢᱟᱜ ᱵᱷᱚᱨ ᱫᱚᱦᱚᱭ ᱢᱮ, ᱡᱚᱛᱚ ᱠᱚ ᱛᱩᱞᱩᱡ ᱟᱢᱟᱜ ᱢᱟᱨᱥᱟᱞ ᱫᱚᱦᱚᱭ ᱢᱮ᱾ ᱢᱤᱢᱤᱫ ᱜᱷᱟᱨᱚᱸᱡᱽ ᱢᱟᱨᱥᱟᱞ ᱢᱮ, ᱢᱤᱢᱤᱫ ᱠᱚ ᱟᱢ ᱫᱩᱞᱟᱹᱲ ᱠᱚ, ᱢᱤᱢᱤᱫ ᱠᱚ ᱟᱢ ᱱᱟᱯᱟᱭ ᱠᱚ, ᱜᱚᱲᱚ ᱟᱠᱚ ᱢᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱦᱟᱞᱮᱞᱩᱭᱟ ᱯᱨᱚᱵᱷᱩ, ᱚᱱᱟᱛᱮ ᱥᱟᱱᱟᱢ ᱦᱚᱲ ᱠᱚᱣᱟᱜ ᱚᱱᱛᱚᱨ ᱟᱛᱢᱟ ᱨᱮ ᱟᱢᱟᱜ ᱢᱟᱨᱥᱟᱞ ᱛᱟᱦᱮᱱ ᱢᱟ ᱯᱨᱚᱵᱷᱩ ᱡᱤᱥᱩ ᱢᱟᱹᱥᱤ ᱧᱩᱛᱩᱢ ᱛᱮ ᱠᱚᱭ ᱡᱚᱝ ᱦᱩᱭᱩᱜ ᱠᱟᱱᱟ᱾ ᱫᱮᱞᱟ ᱯᱨᱚᱵᱷᱩ, ᱛᱤᱱᱟᱹᱜ ᱦᱚᱲ ᱱᱚᱣᱟ ᱵᱷᱤᱰᱤᱭᱳ ᱠᱚ ᱧᱮᱞᱮᱫ ᱠᱟᱱ ᱟᱨ ᱥᱟᱶ ᱥᱚᱸᱜᱮ ᱛᱮᱠᱚ ᱠᱚᱭᱮᱫ ᱠᱟᱱ, ᱫᱮᱞᱟ ᱩᱱᱠᱩ ᱥᱟᱱᱟᱢ ᱠᱚ ᱟᱢ ᱜᱮ ᱵᱷᱚᱨ ᱟᱠᱚ ᱢᱮ ᱯᱨᱚᱵᱷᱩ, ᱢᱚᱡᱽ ᱟᱹᱭᱠᱟᱹᱣ ᱦᱚᱪᱚ ᱠᱚᱢ, ᱱᱟᱯᱟᱭ ᱟᱹᱭᱠᱟᱹᱣ ᱦᱚᱪᱚ ᱠᱚᱢ, ᱩᱱᱠᱩᱣᱟᱜ ᱠᱟᱹᱢᱤ ᱠᱚ ᱯᱩᱨᱟᱹᱣ ᱢᱮ, ᱩᱱᱠᱩᱣᱟᱜ ᱡᱚᱛᱚ ᱠᱟᱹᱢᱤ ᱠᱚ ᱵᱷᱚᱨ ᱟᱛᱟ ᱠᱚᱢ ᱯᱨᱚᱵᱷᱩ, ᱟᱫᱷᱩᱨᱟ ᱡᱮᱢᱚᱱ ᱵᱟᱝ ᱛᱟᱦᱮᱱ ᱛᱟᱠᱚ, ᱡᱤᱥᱩ ᱢᱟᱹᱥᱤ ᱧᱩᱛᱩᱢ ᱛᱮᱧ ᱠᱚᱭ ᱡᱚᱝ ᱫᱟ, ᱡᱤᱥᱩ ᱢᱟᱹᱥᱤ ᱧᱩᱛᱩᱢ ᱛᱮᱧ ᱵᱤᱱᱛᱤᱭᱮᱫᱟ, ᱫᱟᱭᱟᱜ ᱢᱮ ᱯᱨᱚᱵᱷᱩ ᱡᱤᱥᱩ ᱢᱟᱹᱥᱤ, ᱜᱚᱲᱚᱜ ᱢᱮ ᱯᱨᱚᱵᱷᱩ ᱡᱤᱥᱩ ᱢᱟᱹᱥᱤ, ᱦᱟᱞᱮᱞᱩᱭᱟ᱾ ᱮ ᱯᱨᱚᱵᱷᱩ ᱡᱤᱥᱩ ᱢᱟᱹᱥᱤ, ᱟᱢ ᱨᱮ ᱦᱤᱨᱞᱟᱹ ᱟᱨ ᱵᱷᱚᱨᱥᱟᱜ ᱠᱟᱱ ᱠᱚᱣᱟᱜ ᱵᱟᱲᱮ ᱵᱮᱸᱜᱮᱫ ᱟᱞᱮ ᱢᱮ, ᱦᱟᱞᱮᱞᱩᱭᱟ ᱯᱨᱚᱵᱷᱩ ᱡᱤᱥᱩ ᱢᱟᱹᱥᱤ᱾ ᱥᱩᱞᱩᱠ ᱥᱟᱱᱛᱤ ᱟᱨ ᱵᱷᱚᱨ ᱱᱟᱯᱟᱭ ᱟᱢ ᱜᱮ ᱮᱢᱚᱜ ᱢᱮ ᱡᱤᱥᱩ ᱧᱩᱛᱩᱢ ᱛᱮ, ᱦᱟᱞᱮᱞᱩᱭᱟ ᱯᱨᱚᱵᱷᱩ᱾ ᱚᱱᱟᱛᱮ ᱥᱟᱱᱟᱢ ᱠᱚᱣᱟᱜ ᱡᱤᱭᱚᱱ ᱨᱮᱱ ᱟᱢ ᱠᱟᱱᱟᱢ ᱢᱟᱹᱞᱤᱠ ᱯᱨᱚᱵᱷᱩ ᱡᱤᱥᱩ ᱢᱟᱹᱥᱤ, ᱦᱟᱞᱮᱞᱩᱭᱟ᱾ ᱚᱱᱟᱛᱮ ᱫᱟᱭᱟᱜ ᱢᱮ ᱯᱨᱚᱵᱷᱩ, ᱜᱚᱲᱚᱜ ᱢᱮ ᱯᱨᱚᱵᱷᱩ, ᱟᱢ ᱛᱮᱫ ᱜᱮ ᱵᱷᱚᱨ ᱟᱞᱮ ᱢᱮ ᱯᱨᱚᱵᱷᱩ ᱡᱤᱥᱩ ᱢᱟᱹᱥᱤ᱾ ᱜᱤᱫᱽᱨᱟᱹ ᱠᱚ ᱵᱷᱚᱨ ᱟᱠᱚ ᱢᱮ, ᱡᱩᱣᱟᱹᱱ ᱠᱩᱲᱤ ᱠᱚᱲᱟ ᱠᱚ ᱵᱷᱚᱨ ᱠᱚ ᱢᱮ, ᱦᱟᱲᱟᱢ ᱵᱩᱲᱦᱤ ᱦᱚᱲ ᱠᱚ ᱵᱷᱚᱨ ᱟᱠᱚ ᱢᱮ, ᱡᱚᱛᱚ ᱦᱚᱲ ᱠᱚ ᱯᱨᱚᱵᱷᱩ ᱫᱩᱞᱟᱹᱲ ᱠᱚᱢ, ᱦᱟᱞᱮᱞᱩᱭᱟ ᱡᱤᱥᱩ ᱢᱟᱹᱥᱤ᱾ ᱡᱮᱢᱚᱱ ᱢᱩᱥᱠᱤᱞᱟᱜ ᱨᱮ ᱵᱟᱠᱚ ᱛᱟᱦᱮᱱ ᱡᱤᱥᱩ ᱢᱟᱹᱥᱤ, ᱚᱱᱟ ᱟᱥ ᱟᱨ ᱦᱤᱨᱞᱟᱹ ᱢᱮᱱᱟᱜ ᱛᱟᱞᱮᱭᱟ, ᱦᱟᱞᱮᱞᱩᱭᱟ, ᱟᱢ ᱨᱮ᱾ ᱮ ᱯᱨᱚᱵᱷᱩ, ᱢᱟ ᱫᱟᱭᱟᱜ ᱢᱮ ᱯᱨᱚᱵᱷᱩ, ᱢᱟ ᱜᱚᱲᱚᱜ ᱢᱮ ᱯᱨᱚᱵᱷᱩ ᱡᱤᱥᱩ ᱢᱟᱹᱥᱤ᱾ ᱟᱢ ᱛᱮᱫ ᱜᱮ ᱟᱞᱮᱨᱮᱱ ᱵᱟᱵᱟᱧᱪᱟᱣ ᱫᱚ, ᱟᱢ ᱛᱮᱫ ᱜᱮ ᱟᱞᱮᱨᱮᱱ ᱢᱟᱹᱞᱤᱠ ᱫᱚ, ᱟᱢ ᱛᱮᱫ ᱜᱮ ᱟᱞᱮᱨᱮᱱ ᱡᱤᱥᱩ ᱫᱚ ᱠᱟᱱᱟᱭᱟᱢ᱾ ᱟᱨ ᱚᱱᱟᱛᱮ ᱫᱮᱞᱟ ᱯᱨᱚᱵᱷᱩ ᱡᱤᱥᱩ ᱢᱟᱹᱥᱤ ᱫᱟᱭᱟᱜ ᱢᱮ᱾ ᱦᱟᱞᱮᱞᱩᱭᱟ ᱯᱨᱚᱵᱷᱩ ᱡᱤᱥᱩ ᱢᱟᱹᱥᱤ, ᱢᱟ ᱟᱢ ᱛᱮᱫ ᱜᱮ ᱜᱚᱲᱚᱜ ᱢᱮ᱾ ᱟᱞᱮ ᱠᱚᱣᱟᱜ ᱢᱚᱱᱮ ᱡᱤᱭᱚᱱ ᱨᱮ ᱯᱨᱚᱵᱷᱩ ᱟᱢ ᱜᱮ ᱛᱟᱦᱮᱱ ᱢᱮ᱾ ᱟᱞᱮ ᱡᱚᱛᱚ ᱠᱚᱣᱟᱜ ᱚᱱᱛᱚᱨ ᱢᱚᱱᱮ ᱨᱮ ᱯᱨᱚᱵᱷᱩ ᱟᱢ ᱜᱮ ᱰᱮᱨᱟᱜ ᱢᱮ᱾ ᱯᱨᱮᱡᱽ ᱫᱟ ᱞᱚᱨᱰ ᱯᱨᱚᱵᱷᱩ ᱡᱤᱥᱩ ᱧᱩᱛᱩᱢ ᱛᱮᱧ ᱠᱚᱭ ᱡᱚᱝ ᱫᱟ᱾ ᱦᱟᱞᱮᱞᱩᱭᱟ ᱯᱨᱚᱵᱷᱩ, ᱟᱞᱮᱭᱟᱜ ᱠᱚᱭ ᱡᱚᱝ, ᱟᱞᱮᱭᱟᱜ ᱵᱤᱱᱛᱤ ᱟᱢ ᱜᱮ ᱟᱸᱡᱚᱢ ᱢᱮ ᱯᱨᱚᱵᱷᱩ ᱡᱤᱥᱩ ᱢᱟᱹᱥᱤ᱾ ᱟᱢ ᱜᱮ ᱜᱚᱲᱚ ᱟᱞᱮ ᱢᱮ ᱯᱨᱚᱵᱷᱩ ᱡᱤᱥᱩ ᱢᱟᱹᱥᱤ᱾ ᱦᱟᱞᱮᱞᱩᱭᱟ ᱯᱨᱚᱵᱷᱩ ᱡᱤᱥᱩ ᱢᱟᱹᱥᱤ, ᱟᱢ ᱫᱚᱢ ᱥᱚᱱᱚᱛ ᱜᱮᱭᱟ ᱯᱨᱚᱵᱷᱩ ᱡᱤᱥᱩ ᱢᱟᱹᱥᱤ᱾ ᱟᱢ ᱨᱮ ᱫᱟᱲᱮ ᱢᱮᱱᱟᱜᱼᱟ ᱯᱨᱚᱵᱷᱩ ᱡᱤᱥᱩ ᱢᱟᱹᱥᱤ᱾ ᱚᱱᱟᱛᱮ ᱡᱚᱛᱚ ᱦᱚᱲ ᱠᱚᱣᱟᱜ ᱢᱚᱱᱮ ᱚᱱᱛᱚᱨ ᱨᱮ ᱟᱢ ᱰᱮᱨᱟᱜ ᱢᱮ, ᱨᱟᱡᱚᱜ ᱢᱮ ᱯᱨᱚᱵᱷᱩ ᱡᱤᱥᱩ ᱢᱟᱹᱥᱤ᱾ ᱡᱚᱛᱚ ᱦᱚᱲ ᱜᱚᱲᱚ ᱟᱞᱮ ᱢᱮ, ᱦᱟᱞᱮᱞᱩᱭᱟ ᱯᱨᱚᱵᱷᱩ᱾ ᱡᱚᱛᱚ ᱦᱚᱲ ᱵᱷᱚᱨ ᱟᱞᱮ ᱢᱮ, ᱦᱟᱞᱮᱞᱩᱭᱟ ᱯᱨᱚᱵᱷᱩ᱾ ᱡᱚᱛᱚ ᱦᱚᱲ ᱥᱟᱱᱛᱤ ᱮᱢᱟᱞᱮᱢ, ᱦᱟᱞᱮᱞᱩᱭᱟ ᱯᱨᱚᱵᱷᱩ᱾ ᱡᱚᱛᱚ ᱦᱚᱲ ᱥᱩᱞᱩᱠ ᱮᱢᱟᱞᱮᱢ, ᱦᱟᱞᱮᱞᱩᱭᱟ ᱯᱨᱚᱵᱷᱩ᱾ ᱡᱚᱛᱚ ᱦᱚᱲ ᱟᱢᱟᱜ ᱵᱚᱨᱫᱟᱱ ᱛᱮ ᱯᱮᱨᱮᱡ ᱞᱮᱢ, ᱦᱟᱞᱮᱞᱩᱭᱟ ᱯᱨᱚᱵᱷᱩ ᱡᱤᱥᱩ ᱢᱟᱹᱥᱤ᱾ ᱟᱢᱤᱧ ᱥᱟᱨᱦᱟᱣᱮᱫ ᱢᱮᱭᱟ ᱯᱨᱚᱵᱷᱩ, ᱟᱢᱤᱧ ᱜᱚᱲᱚ ᱟᱞᱮ ᱢᱮ ᱯᱨᱚᱵᱷᱩ ᱡᱤᱥᱩ ᱢᱟᱹᱥᱤ, ᱦᱟᱞᱮᱞᱩᱭᱟ᱾ ᱡᱚᱛᱚ ᱦᱚᱲ ᱠᱚ ᱚᱱᱛᱚᱨ ᱡᱤᱣᱤ ᱨᱟᱲᱮᱡ ᱛᱟᱞᱮ ᱢᱮ ᱯᱨᱚᱵᱷᱩ ᱡᱤᱥᱩ ᱢᱟᱹᱥᱤ, ᱦᱟᱞᱮᱞᱩᱭᱟ᱾ ᱢᱟ ᱯᱨᱚᱵᱷᱩ, ᱟᱢᱟᱜ ᱵᱷᱚᱨ ᱠᱚ ᱡᱟᱹᱲᱤ ᱢᱮ, ᱟᱢᱟᱜ ᱟᱢᱟᱜ ᱫᱟᱱ, ᱫᱟᱭᱟ ᱫᱟᱱ ᱠᱚ ᱡᱟᱹᱲᱤᱭᱟᱞᱮ ᱢᱮ ᱡᱤᱥᱩ ᱧᱩᱛᱩᱢ ᱛᱮ᱾ ᱦᱟᱞᱮᱞᱩᱭᱟ, ᱯᱨᱚᱵᱷᱩ ᱡᱤᱥᱩ ᱢᱟᱹᱥᱤ, ᱚᱱᱟ ᱛᱮᱞᱮ ᱥᱟᱨᱦᱟᱣᱮᱫ ᱢᱮ ᱠᱟᱱᱟ ᱵᱟᱵᱟ, ᱵᱷᱚᱨ ᱟᱞᱮ ᱢᱮ ᱟᱨ ᱵᱮᱸᱜᱮᱫ ᱟᱞᱮ ᱢᱮ᱾ ᱟᱞᱮ ᱟᱢ ᱨᱮᱱ ᱜᱤᱫᱟᱹᱨ ᱯᱤᱫᱟᱹᱨ ᱠᱚ ᱵᱷᱚᱨ ᱟᱞᱮ ᱢᱮ, ᱟᱢ ᱨᱮᱱ ᱜᱩᱛᱤ ᱠᱟᱹᱲᱢᱤ ᱠᱚ ᱫᱟᱭᱟᱣᱟᱞᱮ ᱢᱮ ᱡᱤᱥᱩ ᱧᱩᱛᱩᱢ ᱛᱮ᱾ ᱦᱟᱞᱮᱞᱩᱭᱟ ᱯᱨᱚᱵᱷᱩ, ᱛᱤᱱᱟᱹᱜ ᱦᱚᱲ ᱱᱚᱣᱟ ᱥᱚᱸᱜᱮ ᱛᱮᱠᱚ ᱠᱚᱭ ᱡᱚᱝᱮᱫ ᱠᱟᱱ, ᱡᱚᱛᱚ ᱦᱚᱲ ᱠᱚ ᱵᱷᱚᱨ ᱟᱨ ᱜᱚᱲᱚ ᱠᱚᱢᱟ᱾ ᱦᱟᱞᱮᱞᱩᱭᱟ, ᱦᱟᱞᱮᱞᱩᱭᱟ᱾ ᱮ ᱯᱨᱚᱵᱷᱩ ᱭᱤᱥᱩ ᱢᱟᱹᱥᱤ, ᱟᱨ ᱵᱟᱹᱲᱛᱤ ᱵᱟᱝ ᱠᱚᱭ ᱠᱟᱛᱮ ᱱᱚᱣᱟ ᱦᱩᱰᱤᱧ ᱵᱟᱹᱯᱩᱲᱤ ᱱᱮᱦᱚᱨ ᱠᱚᱭ ᱡᱚᱝ ᱵᱤᱱᱛᱤ ᱵᱟᱲᱟᱭ ᱟᱸᱡᱚᱢ ᱠᱟᱛᱟ ᱞᱮᱭᱟ᱾ ᱠᱚᱭ ᱞᱮ ᱵᱤᱱᱛᱤ ᱟᱠᱟᱫ ᱱᱤᱭᱟᱹ ᱟᱞᱮ ᱥᱠᱟᱨ ᱡᱟᱱᱟᱢ ᱵᱟᱵᱟ ᱤᱧ ᱯᱨᱚᱵᱷᱩ ᱡᱤᱥᱩ ᱢᱟᱹᱥᱤ ᱧᱩᱛᱩᱢ ᱛᱮ᱾